ᱠᱚᱲᱟ ᱠᱚ ᱟᱜᱟᱨ ᱦᱟᱺᱰᱤ ᱯᱮ ᱦᱚᱸᱜᱚᱨ ᱮᱫᱟ ᱟᱨ ᱟᱯᱮ ᱨᱮᱱ ᱵᱟᱹᱦᱩ ᱠᱩᱲᱤ ᱛᱟᱦᱮᱱ ᱛᱩᱞᱩᱡ ᱩᱱᱠᱩ ᱢᱮᱫ ᱢᱮᱫ ᱥᱟᱢᱟᱝ ᱛᱮ ᱢᱮᱫ ᱢᱮᱫ ᱛᱩᱞᱩᱡ ᱯᱮ ᱮᱲᱮᱭᱮᱫ ᱠᱚᱣᱟ, ᱦᱟᱺᱰᱤ ᱯᱟᱹᱨᱣᱟᱹ ᱧᱩ ᱠᱟᱛᱮ ᱯᱮ ᱢᱮᱱᱫᱟ ᱦᱟᱺᱰᱤ ᱵᱟᱹᱧ ᱧᱩ ᱠᱟᱫᱟ ᱭᱟ ᱯᱟᱹᱨᱣᱟᱹ ᱵᱟᱹᱧ ᱧᱩ ᱠᱟᱫᱟ, ᱛᱚ ᱚᱱᱠᱟᱱ ᱠᱚᱲᱟ ᱠᱚ ᱞᱟᱹᱜᱤᱫ, ᱚᱱᱠᱟᱱ ᱵᱷᱟᱹᱝᱜᱟᱹ ᱠᱚᱲᱟ ᱠᱚ ᱞᱟᱹᱜᱤᱫ, ᱚᱱᱠᱟᱱ ᱰᱟᱺᱜᱩᱣᱟᱹ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱭᱟ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱟᱢᱟᱜ ᱨᱩᱯ ᱧᱮᱞ ᱛᱤᱧ ᱯᱟᱜᱽᱞᱟᱣ ᱟᱠᱟᱱ ᱭᱟ ᱟᱢᱟᱜ ᱨᱩᱯ ᱧᱮᱞ ᱛᱮ᱾ ᱴᱷᱤᱠ ᱜᱮᱭᱟ, ᱛᱚ ᱚᱱᱠᱟᱱ ᱠᱚᱲᱟ ᱠᱚ ᱞᱟᱹᱜᱤᱫ ᱨᱳᱢᱟᱱᱴᱤᱠ ᱥᱮᱨᱮᱧ ᱟᱨ ᱮᱞᱵᱟᱢ ᱵᱷᱤᱰᱤᱭᱳ ᱤᱧ ᱟᱹᱜᱩ ᱠᱟᱜ ᱛᱟᱵᱚᱱᱟ, ᱚᱱᱟᱜᱮ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱚ ᱟᱱᱫᱟᱨ ᱨᱮ ᱚᱠᱚᱭ ᱠᱚ ᱪᱮᱫ ᱞᱮᱠᱟ ᱠᱚ ᱠᱟᱹᱢᱤ ᱠᱟᱫᱟ ᱟᱨ ᱚᱠᱚᱭ ᱥᱮᱨᱮᱧ ᱠᱟᱜ ᱛᱟᱵᱚᱱᱟ᱾ ᱳᱠᱮ, ᱛᱚ ᱜᱟᱛᱮ ᱠᱚ ᱞᱟᱹᱭ ᱯᱮ ᱟᱵᱚᱨᱮᱱ ᱥᱚᱵᱥᱮ ᱥᱩᱯᱟᱨ ᱥᱴᱟᱨ ᱥᱤᱝᱜᱟᱨ ᱡᱟᱦᱟᱸ ᱯᱮ ᱵᱟᱲᱟᱭ ᱛᱟᱵᱚᱱ ᱟᱹᱰᱤ ᱡᱟᱹᱥᱛᱤ ᱜᱮ ᱮᱱᱮᱢ ᱟᱪᱪᱷᱟ ᱧᱚᱜ ᱠᱤᱱ ᱯᱷᱮᱢᱟᱥ ᱠᱟᱱ ᱛᱟᱵᱚᱱ ᱥᱮᱨᱮᱧ ᱥᱤᱝᱜᱟᱨ ᱨᱮ, ᱩᱱᱠᱤᱱ ᱠᱟᱱᱟ ᱠᱤᱱ ᱢᱮᱦᱮᱱᱛᱟᱡᱽ ᱥᱚᱨᱮᱱ ᱟᱨ ᱱᱚᱢᱤᱛᱟ ᱠᱤᱥᱠᱩ ᱫᱤ ᱟᱨ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ᱾ ᱟᱜᱟᱨ ᱱᱩᱠᱩ ᱠᱟᱹᱦᱤ ᱢᱤᱫᱴᱮᱡ ᱮᱞᱵᱟᱢ ᱵᱷᱤᱰᱤᱭᱳ ᱨᱮ ᱯᱩᱱᱩᱱ ᱠᱚ ᱛᱟᱦᱮᱱᱟ, ᱛᱚ ᱵᱩᱡᱷᱟᱹᱣ ᱯᱮ ᱜᱟᱛᱮ ᱠᱚ ᱛᱤᱱᱟᱹᱜ ᱯᱷᱮᱢᱟᱥ ᱵᱟᱞᱟ ᱛᱟᱦᱮᱱ ᱠᱟᱱᱟ ᱚᱱᱟ ᱵᱷᱤᱰᱤᱭᱳ, ᱭᱟ ᱯᱷᱤᱨ ᱛᱤᱱᱟᱹᱜ ᱢᱚᱡᱟ ᱥᱮᱨᱮᱧ ᱛᱟᱦᱮᱱ ᱠᱟᱱᱟ, ᱛᱤᱱᱟᱹᱜ ᱨᱳᱢᱟᱱᱴᱤᱠ ᱟᱲᱟᱝ ᱛᱮ ᱚᱱᱟ ᱮᱞᱵᱟᱢ ᱵᱷᱤᱰᱤᱭᱳ ᱵᱮᱱᱟᱜ ᱠᱟᱱᱟ ᱯᱩᱨᱟᱹ ᱯᱷᱟᱱᱤ ᱠᱚᱢᱮᱰᱤ ᱠᱮ ᱥᱟᱛᱷ ᱛᱮ᱾ ᱦᱟᱨ ᱵᱷᱤᱰᱤᱭᱳ ᱨᱮᱯᱮ ᱧᱮᱞ ᱛᱟᱠᱚᱣᱟ, ᱟᱜᱟᱨ ᱱᱩᱠᱩ ᱯᱩᱱᱩᱱ ᱢᱤᱞᱟᱹᱣ ᱠᱟᱛᱮ ᱢᱤᱫᱴᱮᱡ ᱮᱞᱵᱟᱢ ᱠᱚ ᱠᱟᱹᱢᱤᱭᱟ, ᱛᱚ ᱦᱟᱢᱮᱥᱟ ᱟᱵᱚ ᱠᱚ ᱠᱷᱩᱥᱤ ᱦᱚᱪᱚ ᱵᱚᱱᱟ ᱟᱨ ᱩᱫᱟᱹᱥ ᱟᱠᱟᱱ ᱢᱚᱱᱮ ᱡᱤᱣᱤ ᱠᱚ ᱨᱤᱡᱷᱟᱹᱣ ᱦᱚᱪᱚᱭ ᱛᱟᱵᱚᱱᱟ᱾ ᱳᱠᱮ᱾ ᱵᱟᱹᱧ ᱧᱩ ᱠᱟᱜ, ᱵᱟᱹᱧ ᱧᱩ ᱠᱟᱜ᱾ ᱟᱢᱟᱜ ᱨᱩᱯ ᱧᱮᱞ ᱛᱮᱧ ᱯᱟᱜᱚᱞ ᱟᱠᱟᱱ, ᱟᱢᱟᱜ ᱫᱩᱞᱟᱹᱲ ᱛᱮᱧ ᱵᱩᱞ ᱟᱠᱟᱱ᱾ ᱛᱚ ᱜᱟᱛᱮ ᱠᱚ, ᱵᱷᱤᱰᱤᱭᱳ ᱪᱟᱞᱟᱜ ᱯᱮ ᱢᱚᱡᱽ ᱠᱟ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱟᱞᱟ ᱵᱷᱤᱰᱤᱭᱳ ᱥᱟᱵᱥᱠᱨᱟᱭᱤᱵ ᱯᱮ, ᱵᱷᱩᱛᱟᱹ ᱥᱟᱶ ᱢᱮᱱᱟᱜᱼᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱚᱱᱟ ᱪᱮᱱᱮᱞ ᱨᱮ ᱯᱮ ᱧᱮᱞ ᱧᱟᱢᱟ᱾ Okay, thank you so much.